ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱥᱮᱛᱟᱜ ᱠᱷᱚᱱ ᱜᱮ ᱵᱷᱤᱰᱤᱭᱳ ᱮᱛᱚᱦᱚᱵ ᱮᱫᱼᱟ ᱞᱤᱧ᱾ ᱟᱨ ᱱᱤᱛᱚᱜ ᱵᱟᱡᱟᱜ ᱠᱟᱱᱟ ᱛᱤᱱᱟᱹᱜ, ᱫᱮᱠᱷᱟᱭ ᱯᱮ᱾ ᱱᱤᱛᱚᱜ ᱵᱟᱡᱟᱜ ᱠᱟᱱᱟ, ᱱᱚᱜᱼᱚᱭ ᱧᱮᱞᱚᱜ ᱠᱟᱱᱟ ᱥᱮ ᱵᱟᱝᱟ? ᱱᱤᱛᱚᱜ ᱵᱟᱡᱟᱜ ᱠᱟᱱᱟ 7:30᱾ ᱟᱨ ᱛᱮᱦᱮᱧ ᱫᱚ ᱥᱳᱱᱟ ᱠᱟᱹᱢᱤ ᱵᱟᱭ ᱪᱟᱞᱟᱣ ᱟᱠᱟᱱᱟᱭ, ᱛᱮᱦᱮᱧ ᱫᱚ ᱪᱷᱩᱴᱤ ᱨᱮ ᱢᱮᱱᱟᱭᱟ᱾ ᱛᱚ ᱤᱧ ᱢᱟ ᱟᱹᱰᱤ ᱢᱟᱱᱮ ᱢᱟᱥᱛᱤ ᱨᱮ ᱢᱮᱱᱟᱹᱧ ᱱᱟᱦᱟᱜ᱾ ᱛᱮᱦᱮᱧ ᱥᱟᱨᱟ ᱫᱤᱱᱴᱟ ᱡᱟᱠᱚ ᱩᱱᱤ ᱚᱲᱟᱜ ᱨᱮᱜᱮ ᱛᱟᱦᱮᱱᱟᱭ ᱱᱟᱦᱟᱜ, ᱛᱚ ᱠᱟᱹᱢᱤ ᱠᱚᱨᱮ ᱜᱚᱲᱚᱭᱟᱭ ᱱᱟᱦᱟᱜ᱾ ᱟᱨ ᱱᱤᱛᱚᱜ 7:30 ᱵᱟᱡᱟᱜ ᱠᱟᱱᱟ᱾ ᱤᱧ ᱢᱟ ᱱᱚᱨᱢᱟᱞ ᱴᱟᱭᱤᱢ ᱨᱮ ᱱᱤᱭᱟᱹ ᱴᱟᱭᱤᱢ ᱨᱮ ᱵᱟᱝ ᱵᱮᱨᱮᱫ ᱜᱮ, 8ᱴᱟ, 8:30 ᱫᱷᱟᱹᱵᱤᱡ ᱜᱤᱛᱤᱡ ᱨᱮᱜᱮ ᱛᱟᱦᱮᱱ ᱜᱮ᱾ ᱢᱮᱱᱠᱷᱟᱱ ᱛᱮᱦᱮᱧ ᱢᱟ ᱥᱳᱱᱟ ᱦᱚᱸ ᱢᱮᱱᱟᱭ ᱜᱮᱭᱟ, ᱟᱨ ᱩᱱᱤ ᱵᱮᱪᱟᱨᱟ ᱥᱮᱛᱟᱜ ᱠᱷᱚᱱ ᱵᱮᱨᱮᱫ ᱠᱟᱛᱮ ᱜᱮ ᱢᱟᱱᱮ ᱠᱟᱹᱢᱤ ᱪᱷᱩᱴᱟᱹᱣ ᱟᱠᱟᱱᱟᱭ᱾ ᱛᱚ ᱚᱱᱟ ᱠᱷᱟᱹᱛᱤᱨ ᱛᱮ ᱵᱷᱟᱵᱤ ᱠᱤ ᱪᱚᱞᱚ ᱫᱮᱠᱷᱟᱭ ᱯᱮ ᱪᱮᱫ ᱪᱮᱫ ᱠᱟᱹᱢᱤᱭᱮᱫᱟᱭ᱾ ᱟᱨ ᱱᱤᱛᱚᱜ ᱫᱟᱜ ᱠᱚ ᱯᱮᱨᱮᱡ ᱠᱟᱛᱮ ᱟᱹᱜᱩᱭᱮᱫᱟᱭ ᱱᱟᱦᱟᱜ, ᱟᱨ ᱧᱮᱞ ᱛᱟᱵᱚᱱ ᱯᱮ ᱪᱮᱫ ᱠᱟᱹᱢᱤᱭᱮᱫᱟᱭ᱾ ᱟᱹᱰᱤ ᱜᱟᱱ ᱠᱟᱹᱢᱤ ᱨᱮ ᱜᱚᱲᱚᱧ ᱠᱟᱱᱟ ᱱᱮᱛᱟᱨ ᱫᱤᱱ, ᱥᱚᱛᱚ ᱠᱟᱛᱷᱟ ᱜᱮ᱾ ᱚᱱᱠᱟ ᱫᱚ ᱵᱟᱝᱟ ᱡᱮ ᱵᱟᱭ ᱜᱚᱲᱚᱧ ᱜᱮᱭᱟ, ᱢᱟᱱᱮ ᱠᱟᱴᱟ ᱠᱚᱦᱚᱸ ᱦᱟᱹᱥᱩ ᱞᱮᱠᱷᱟᱱ ᱦᱚᱸ ᱤᱥᱠᱤᱨ ᱵᱟᱲᱟᱧ ᱜᱮᱭᱟ, ᱵᱚᱦᱚᱜ ᱠᱚ ᱤᱥᱠᱤᱨ ᱵᱟᱲᱟᱧ ᱜᱮᱭᱟ᱾ ᱱᱚᱣᱟ ᱠᱚᱢᱟ ᱢᱮᱱᱟᱜᱼᱟ, ᱥᱟᱶᱛᱮ ᱠᱟᱹᱢᱤ ᱦᱚᱸ ᱠᱟᱹᱢᱤ ᱚᱲᱟᱜ ᱨᱮᱱᱟᱜ᱾ ᱟᱨ ᱛᱮᱦᱮᱧ ᱢᱟ ᱠᱟᱹᱴᱤᱡ ᱪᱚᱱᱫᱨᱚ ᱜᱨᱚᱦᱚᱱ ᱥᱮ ᱪᱮᱫ, ᱛᱚ ᱚᱱᱟ ᱠᱷᱟᱹᱛᱤᱨ ᱛᱮ ᱛᱮᱦᱮᱧ ᱤᱧ ᱪᱮᱫ ᱦᱚᱸ ᱢᱟᱱᱮ ᱠᱟᱹᱢᱤ ᱠᱚ ᱱᱤᱛᱚᱜ ᱥᱮᱛᱟᱜ ᱵᱮᱲᱟ ᱟᱯᱟᱛᱚᱛᱚ ᱵᱟᱝ ᱠᱚᱨᱟᱣ ᱫᱟᱲᱮᱭᱟᱜ᱾ ᱛᱚ ᱟᱨ ᱩᱱᱤ ᱜᱮ ᱪᱷᱩᱴᱤ ᱨᱮ ᱢᱮᱱᱟᱭ, ᱛᱚ ᱢᱮᱛᱟ ᱠᱟᱫᱤᱧ ᱛᱮᱦᱮᱧ ᱟᱢ ᱜᱮ ᱪᱚᱸᱫᱟ ᱠᱟᱛᱮ ᱤᱢᱟᱹᱧᱟᱢ ᱱᱟᱦᱟᱜ᱾ ᱛᱚ ᱫᱮᱠᱷᱟ ᱡᱟᱠ ᱪᱮᱫ ᱦᱩᱭᱩᱜ ᱠᱟᱱᱟ, ᱡᱩᱫᱤ ᱫᱟᱲᱮᱭᱟᱜᱼᱟᱭ ᱱᱟᱦᱟᱜ ᱠᱚᱨᱟᱭ, ᱵᱟᱝᱠᱷᱟᱱ ᱤᱧ ᱜᱮ ᱜᱚᱲᱚᱭᱤᱧ ᱱᱟᱦᱟᱜ᱾ ᱦᱤᱡᱩᱜ ᱠᱟᱱᱟ, ᱦᱤᱡᱩᱜ ᱠᱟᱱᱟ, ᱧᱮᱞ ᱛᱟᱵᱚᱱ ᱯᱮ, ᱟᱹᱰᱤ ᱪᱚᱨᱚᱠ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ᱾ ᱦᱚᱸ, ᱴᱷᱤᱠ ᱜᱮᱭᱟ᱾ ᱟᱯᱮ ᱠᱚ ᱠᱟᱹᱢᱤᱭᱮᱫᱼᱟ ᱯᱮ ᱥᱮ ᱵᱟᱝᱟ? ᱤᱧᱟᱹᱜ ᱫᱚ ᱠᱟᱹᱢᱤ ᱮᱛᱚᱦᱚᱵ ᱟᱠᱟᱱ ᱛᱤᱧᱟ᱾ ᱢᱟᱱᱮ ᱢᱤᱫ ᱫᱤᱱ ᱡᱤᱨᱟᱹ ᱧᱟᱢ ᱟᱠᱟᱧ, ᱚᱱᱟ ᱦᱚᱸ ᱡᱤᱨᱟᱹ ᱵᱟᱝᱟ, ᱱᱚᱰᱮ ᱦᱚᱸ ᱠᱟᱹᱢᱤ ᱦᱩᱭᱩᱜ ᱛᱤᱧᱟ᱾ ᱟᱨ ᱱᱤᱛᱚᱜ ᱫᱚ ᱵᱟᱝᱟ, ᱡᱟᱹᱥᱛᱤ ᱫᱤᱱ ᱫᱚ ᱵᱟᱝᱟ, ᱩᱱᱤ ᱯᱷᱤᱴ ᱞᱮᱠᱷᱟᱱ ᱜᱮ ᱱᱟᱦᱟᱜ᱾ ᱯᱷᱳᱱ ᱦᱮᱡ ᱠᱟᱱ ᱛᱟᱢᱟ᱾ ᱟᱨ ᱱᱚᱰᱮ ᱚᱱᱟ ᱚᱯᱥᱚᱱ ᱦᱚᱸ ᱵᱟᱹᱱᱩᱜ ᱛᱟᱠᱚᱣᱟ ᱥᱮ, ᱥᱮᱬᱟ ᱥᱮᱬᱟ ᱴᱤᱭᱩᱵ ᱞᱟᱭᱤᱴ ᱵᱟᱞᱟ, ᱪᱮ ᱞᱚᱢᱵᱟ ᱞᱚᱢᱵᱟ, ᱟᱞᱟᱝ ᱫᱚ ᱫᱚᱦᱚᱭᱟ᱾ ᱪᱮᱥᱴᱟ᱾ ᱟᱞᱟᱝ ᱡᱮᱛᱮ ᱵᱮᱲᱟ ᱚᱲᱟᱜ ᱟᱞᱟᱝ ᱟᱨ ᱡᱮᱢᱛᱤ ᱤᱪᱪᱷᱟᱹᱭᱟ ᱚᱱᱠᱟ ᱜᱮ ᱵᱮᱱᱟᱣ᱾ ᱟᱢ ᱪᱮᱛᱟᱱ ᱨᱮ ᱚᱱᱟ ᱫᱟᱭᱤᱛᱛᱚ, ᱰᱤᱡᱟᱭᱤᱱ᱾ ᱦᱮᱸ, ᱮᱠᱪᱩᱭᱮᱞᱤ ᱱᱚᱰᱮ ᱞᱟᱭᱤᱴ ᱨᱮᱱᱟᱜ ᱠᱟᱹᱴᱤᱡ ᱚᱥᱩᱵᱤᱫᱷᱟ ᱜᱮᱭᱟ, ᱱᱚᱣᱟ ᱢᱤᱫᱴᱟᱝ ᱜᱮ ᱞᱟᱭᱤᱴ ᱟᱨ ᱱᱚᱣᱟ ᱢᱤᱫᱴᱟᱝ ᱜᱮ ᱞᱟᱭᱤᱴ, ᱞᱟᱭᱤᱴ ᱜᱮ ᱵᱟᱹᱱᱩᱜᱼᱟ, ᱚᱱᱟ ᱠᱷᱟᱹᱛᱤᱨ ᱛᱮ ᱧᱩᱛ ᱜᱮ ᱧᱮᱞᱚᱜ ᱠᱟᱱᱟ᱾ ᱛᱚ ᱪᱚᱞᱚ, ᱠᱟᱹᱢᱤ ᱨᱮ ᱮᱛᱚᱦᱚᱵ ᱦᱩᱭ ᱠᱮᱭᱟ᱾ ᱣᱟᱣ! ᱱᱚᱣᱟ ᱠᱚ ᱠᱚᱨᱟᱣ ᱯᱚᱨᱮ ᱟᱵᱟᱨ ᱢᱟᱨᱠᱮᱴ ᱥᱮᱱᱚᱜ ᱟᱭ ᱱᱟᱦᱟᱜ, ᱛᱟᱨᱯᱚᱨ ᱢᱟᱨᱠᱮᱴ ᱠᱟᱛᱮ ᱟᱹᱜᱩ ᱠᱟᱛᱮ ᱛᱟᱨᱯᱚᱨ ᱟᱵᱟᱨ ᱪᱚᱸᱫᱟ ᱵᱟᱥᱟᱝ ᱟᱭ ᱱᱟᱦᱟᱜ᱾ ᱛᱤᱱᱟᱹᱜ ᱠᱟᱹᱢᱤ ᱛᱟᱭ ᱱᱟ᱾ ᱤᱧ ᱜᱮ ᱪᱚᱸᱫᱟ ᱦᱩᱭᱩᱜ ᱛᱤᱧᱟ? ᱵᱟᱝᱟ, ᱤᱧ ᱠᱚᱨᱟᱣ ᱤᱧ ᱱᱟᱦᱟᱜ, 11ᱴᱟ ᱯᱚᱨᱮ ᱜᱮ ᱪᱚᱱᱫᱨᱚᱠᱳᱱ ᱪᱟᱵᱟᱜᱼᱟ ᱱᱟᱦᱟᱜ᱾ ᱯᱷᱳᱱ ᱤᱧ ᱠᱚᱨᱟᱣ ᱫᱟᱲᱮᱭᱟᱜᱼᱟ᱾ ᱳᱯᱷᱳ, ᱠᱷᱟᱹᱞᱤ ᱠᱚᱞ ᱪᱮᱛᱟᱱ ᱨᱮ ᱠᱚᱞ᱾ ᱠᱚᱞ ᱪᱮᱛᱟᱱ ᱨᱮ ᱠᱚᱞ᱾ ᱦᱳᱭ᱾ ᱛᱚ ᱦᱮᱱᱟᱝ ᱠᱷᱚᱱ ᱡᱟ ᱠᱚᱞ ᱦᱤᱡᱩᱜ ᱠᱟᱱ ᱛᱟᱦᱮᱱᱟ, ᱵᱟᱯ ᱨᱮ, ᱚᱲᱟᱜ ᱨᱮᱱᱟᱜ ᱠᱟᱹᱢᱤ ᱥᱟᱢᱲᱟᱭᱟᱭ ᱥᱮ ᱵᱟᱦᱟᱨ ᱨᱮᱱᱟᱜ ᱠᱟᱹᱢᱤ ᱥᱟᱢᱲᱟᱭᱟᱭ? ᱟᱯᱮ ᱜᱮ ᱞᱟᱹᱭ ᱛᱟᱵᱚᱱ ᱯᱮ᱾ ᱪᱚᱞᱚ᱾ ᱛᱤᱱᱟᱹᱜ ᱦᱚᱲ ᱰᱤᱥᱴᱟᱨᱵᱤᱧ ᱠᱟᱱᱟ ᱠᱚ᱾ ᱚᱱᱟ ᱜᱮ᱾ ᱤᱧ ᱵᱷᱟᱵᱤ ᱠᱤ ᱚᱲᱟᱜ ᱨᱮᱱᱟᱜ ᱠᱟᱹᱢᱤ ᱠᱚᱨᱟᱣ ᱦᱚᱪᱚᱭ, ᱱᱤᱛᱚᱜ ᱚᱯᱷᱤᱥ ᱠᱷᱚᱱᱟᱜ ᱡᱮ ᱰᱤᱥᱴᱟᱨᱵ ᱮ ᱠᱟᱱᱟ ᱠᱚ᱾ ᱛᱚ ᱱᱚᱜᱼᱚᱭ ᱧᱮᱞ ᱧᱮᱞ ᱛᱮᱜᱮ ᱩᱱᱤ ᱚᱲᱟᱜ ᱯᱩᱪᱷᱟᱹ ᱦᱩᱭ ᱪᱟᱵᱟ ᱟᱠᱟᱭ᱾ ᱟᱨ ᱵᱟᱦᱨᱮ ᱟᱨᱚ ᱵᱟᱨᱭᱟ ᱦᱟᱱᱟ ᱨᱩᱢ ᱵᱟᱹᱠᱤ ᱢᱮᱱᱟᱜᱼᱟ᱾ ᱪᱚᱞᱚ, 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 ᱪᱚᱞᱚ᱾ ᱛᱚ ᱧᱮᱞᱮᱫ ᱛᱟᱦᱮᱱ ᱯᱮ, ᱥᱳᱱᱟᱢᱟ ᱠᱟᱹᱢᱤ ᱜᱚᱲᱚᱧ ᱠᱟᱱ ᱛᱟᱦᱮᱱᱮ᱾ ᱮᱠᱪᱩᱭᱮᱞᱤ ᱛᱮᱦᱮᱧ ᱪᱷᱩᱴᱤ ᱛᱟᱦᱮᱸ ᱞᱮᱱᱟ, ᱚᱱᱟ ᱠᱷᱟᱹᱛᱤᱨ ᱛᱮ ᱵᱟᱭ ᱥᱮᱱ ᱞᱮᱱ ᱛᱟᱦᱮᱱᱮ᱾ ᱵᱷᱟᱹᱵᱤ ᱞᱮᱭᱟᱭ ᱚᱲᱟᱜ ᱨᱮᱜᱮ ᱡᱷᱚᱛᱚ ᱠᱟᱹᱢᱤ ᱵᱟᱲᱟᱭᱤᱧᱟᱭ, ᱢᱮᱱᱠᱷᱟᱱ ᱟᱵᱟᱨ ᱠᱚ ᱠᱚᱞ ᱠᱮᱫᱮᱭᱟ ᱠᱚ ᱠᱟᱹᱢᱤ ᱚᱸᱰᱮ ᱠᱷᱚᱱ ᱡᱮ ᱦᱮᱡ ᱜᱮ ᱦᱩᱭᱩᱜ ᱛᱟᱢᱟ, ᱟᱨ ᱮᱢᱟᱨᱡᱮᱱᱥᱤ ᱞᱟᱹᱜᱤᱫ ᱪᱟᱞᱟᱣ ᱮᱱᱟᱭ ᱟᱵᱟᱨ ᱠᱟᱹᱢᱤ ᱞᱟᱹᱜᱤᱫ᱾ ᱛᱚ ᱚᱠᱚᱭ ᱦᱚᱸ ᱥᱴᱟᱯ ᱠᱚ ᱵᱟᱹᱱᱩᱜ ᱠᱚᱣᱟ ᱥᱮ ᱪᱮᱫ, ᱚᱱᱟ ᱠᱷᱟᱹᱛᱤᱨ ᱛᱮ ᱮᱢᱟᱨᱡᱮᱱᱥᱤ ᱯᱟᱨᱯᱟᱥ ᱨᱮ ᱦᱚᱦᱚ ᱠᱮᱫᱮᱭᱟ ᱠᱚ, ᱪᱟᱞᱟᱣ ᱠᱟᱱᱟᱭ᱾ ᱟᱨ ᱟᱹᱰᱤ ᱜᱟᱱ ᱠᱤᱪᱷᱩ ᱯᱞᱟᱱ ᱫᱚᱦᱚ ᱞᱮᱭᱟᱭ, ᱟᱹᱰᱤ ᱜᱟᱱ ᱠᱤᱪᱷᱩ ᱯᱞᱟᱱ ᱫᱚᱦᱚ ᱞᱮᱭᱟᱭ ᱡᱮ ᱢᱟᱨᱠᱮᱴᱤᱝ ᱪᱟᱞᱟᱜᱼᱟᱭ, ᱱᱚᱣᱟ ᱠᱟᱹᱢᱤᱭᱟᱭ, ᱵᱟᱛᱷᱨᱩᱢ ᱠᱚ ᱥᱟᱯᱷᱟᱭᱟᱭ, ᱞᱩᱜᱽᱲᱤ ᱠᱚ ᱥᱟᱯᱷᱟᱭᱟᱭ, ᱢᱮᱱᱠᱷᱟᱱ ᱵᱟᱝ ᱦᱩᱭ ᱞᱮᱱᱟ᱾ ᱮᱠᱫᱚᱢ ᱥᱮᱛᱟᱜ ᱥᱮᱛᱟᱜ ᱵᱮᱨᱮᱫ ᱠᱟᱛᱮ ᱡᱟ ᱯᱳᱪᱷᱟᱴᱟ ᱢᱟᱨᱟ ᱞᱮᱭᱟᱭ, ᱛᱚ ᱚᱱᱟ ᱠᱷᱟᱹᱛᱤᱨ ᱛᱮ ᱚᱱᱟ ᱢᱤᱫᱴᱟᱝ ᱠᱟᱹᱢᱤ ᱜᱮ ᱦᱩᱭ ᱞᱮᱱ ᱛᱟᱦᱮᱸᱫ᱾ ᱟᱨ ᱤᱧ ᱦᱚᱸ ᱱᱤᱛᱚᱜ ᱡᱚᱢ ᱵᱟᱲᱟ ᱠᱟᱛᱮ ᱱᱚᱜᱼᱚᱭ ᱱᱤᱛᱚᱜ ᱨᱟᱱ ᱱᱤᱭᱮ ᱛᱮ ᱫᱩᱲᱩᱵ ᱟᱠᱟᱱᱟᱹᱧ᱾ ᱧᱮᱞ ᱫᱟᱲᱮᱭᱟᱜ ᱠᱟᱱᱟ ᱯᱮ ᱛᱤᱱᱟᱹᱜ ᱜᱟᱱ ᱨᱟᱱ, ᱯᱩᱨᱟᱹ ᱢᱤᱫ ᱰᱟᱵᱵᱟ᱾ ᱛᱚ ᱱᱤᱛᱚᱜ ᱨᱟᱱ ᱠᱚ ᱡᱚᱢ ᱵᱟᱲᱟ ᱠᱟᱛᱮ ᱠᱟᱹᱴᱤᱡ ᱨᱮᱥᱴ ᱦᱟᱛᱟᱣᱟᱹᱧ᱾ ᱟᱨ ᱛᱮᱦᱮᱧ ᱢᱟ ᱞᱟᱹᱭ ᱠᱮᱫ ᱯᱮᱭᱟᱹᱧ ᱪᱚᱱᱫᱨᱚ ᱜᱨᱚᱦᱚᱱ ᱪᱟᱹᱞᱩᱜ ᱠᱟᱱᱟ, ᱚᱱᱟ ᱠᱷᱟᱹᱛᱤᱨ ᱛᱮ 10ᱴᱟ ᱯᱚᱨ, 10:30ᱴᱟ ᱯᱚᱨᱮ ᱜᱮ ᱡᱟᱦᱟᱱᱟᱜ ᱠᱟᱹᱢᱤ ᱠᱚ ᱠᱚᱨᱟᱣᱟᱹᱧ, ᱠᱤ ᱡᱚᱢ ᱦᱚᱸ ᱡᱚᱢᱟᱹᱧ ᱵᱮᱥᱟᱜ, ᱢᱟᱱᱮ ᱵᱷᱟᱨᱤ ᱠᱤᱪᱷᱩ᱾ ᱱᱤᱛᱚᱜ ᱦᱟᱞᱠᱟ ᱯᱷᱩᱞᱠᱟ ᱵᱤᱥᱠᱤᱴ ᱠᱚ ᱡᱚᱢ ᱟᱠᱟᱹᱧ, ᱡᱚᱢ ᱠᱟᱛᱮ ᱱᱚᱜᱼᱚᱭ ᱱᱤᱛᱚᱜ ᱨᱟᱱ ᱠᱚ ᱡᱚᱢ ᱵᱟᱲᱟ ᱠᱟᱛᱮ ᱱᱤᱛᱚᱜ ᱠᱟᱹᱴᱤᱡ ᱨᱮᱥᱴ ᱠᱚ ᱦᱟᱛᱟᱣ ᱵᱟᱲᱟ ᱞᱟᱹᱜᱤᱫ᱾ ᱟᱨ ᱥᱳᱱᱟ ᱫᱚ ᱢᱮᱛᱟ ᱫᱚ ᱢᱮᱛᱟ ᱟᱠᱟᱫᱤᱧᱟᱭ ᱡᱮ ᱵᱟᱦᱟᱨ ᱠᱷᱚᱱ ᱛᱮᱦᱮᱧ ᱡᱚᱢᱟᱜ ᱟᱹᱜᱩᱭᱟᱭ ᱱᱟᱦᱟᱜ, ᱛᱚ ᱤᱧ ᱜᱮ ᱢᱮᱛᱟ ᱠᱤᱧ 10:30ᱴᱟ ᱯᱚᱨᱮ ᱢᱟ ᱪᱟᱵᱟᱜ ᱠᱟᱱᱟ ᱱᱟᱦᱟᱜ ᱜᱨᱚᱦᱚᱱ, ᱛᱚ ᱛᱟᱨᱯᱚᱨᱮ ᱤᱧ ᱢᱟ ᱪᱚᱸᱫᱟ ᱫᱟᱲᱮᱭᱟᱹᱧ ᱱᱟᱦᱟᱜ, ᱟᱨ ᱚᱱᱟ ᱵᱷᱤᱛᱨᱤ ᱡᱩᱫᱤ ᱟᱡ ᱦᱤᱡᱩᱜ ᱟᱭ ᱱᱟᱦᱟᱜ, ᱛᱟᱦᱞᱮ ᱜᱚᱲᱚ ᱫᱟᱲᱮᱭᱟᱹᱧᱟᱭ ᱱᱟᱦᱟᱜ᱾ ᱟᱨ ᱮᱠᱪᱩᱭᱮᱞᱤ ᱱᱚᱣᱟ ᱠᱚ ᱡᱤᱱᱤᱥ ᱯᱟᱹᱛᱭᱟᱹ ᱞᱮᱠᱷᱟᱱ ᱦᱚᱸ ᱯᱟᱹᱛᱭᱟᱹ, ᱵᱟᱝ ᱯᱟᱹᱛᱭᱟᱹ ᱞᱮᱠᱷᱟᱱ ᱦᱚᱸ ᱯᱟᱹᱛᱭᱟᱹ᱾ ᱛᱚ ᱡᱮᱦᱮᱛᱩ ᱚᱲᱟᱜ ᱦᱚᱲ ᱠᱚ ᱢᱮᱛᱟᱹᱧ ᱜᱮᱭᱟ ᱠᱚ ᱡᱮ ᱢᱟᱱᱟ ᱠᱟᱜ ᱢᱮ, ᱚᱱᱟ ᱠᱷᱟᱹᱛᱤᱨ ᱛᱮ ᱨᱤᱠᱥ ᱵᱟᱝ ᱦᱟᱛᱟᱣ ᱜᱮ᱾ ᱵᱟᱠᱷᱟᱱ ᱚᱱᱠᱟ ᱥᱟᱭᱮᱱᱴᱤᱯᱷᱤᱠ ᱞᱚᱡᱤᱠ ᱢᱮᱱᱟᱜᱼᱟ ᱥᱮ ᱵᱟᱝᱟ ᱵᱟᱝ ᱵᱟᱰᱟᱭ, ᱢᱟᱱᱮ ᱱᱚᱣᱟ ᱜᱨᱚᱦᱚᱱ ᱴᱨᱚᱦᱚᱱ ᱠᱚ᱾ ᱛᱟᱦᱚᱸ ᱢᱟᱱᱟ ᱠᱟᱛᱷᱟ ᱢᱟᱱᱟᱜ ᱤᱧ, ᱚᱱᱠᱟ ᱜᱮ ᱟᱨᱠᱤ᱾ ᱵᱟᱦᱟᱨ ᱥᱮᱱ ᱵᱟᱝ ᱪᱟᱞᱟᱜ ᱜᱤᱭᱟᱹᱧ, ᱟᱨ ᱠᱳᱱᱳ ᱠᱟᱹᱢᱤ ᱠᱚ ᱵᱟᱝ ᱠᱚᱨᱟᱭ ᱜᱤᱭᱟᱹᱧ᱾ ᱠᱟᱹᱢᱤ ᱠᱚ ᱵᱚᱞᱛᱮ ᱡᱮᱢᱚᱱ ᱚᱱᱟ ᱪᱷᱩᱨᱤ, ᱵᱟᱝᱠᱷᱟᱱ ᱵᱤᱱᱴᱷᱤ ᱛᱮ, ᱠᱟᱸᱪᱤ ᱠᱚᱛᱮ, ᱥᱩᱭ ᱥᱩᱛᱟᱹᱢ ᱛᱮ, ᱚᱱᱟ ᱠᱚ ᱠᱟᱹᱢᱤ, ᱡᱮᱱᱚ ᱢᱟᱱᱮ ᱜᱮᱫ ᱵᱟᱲᱟ ᱠᱚ ᱠᱟᱹᱢᱤ ᱠᱚ ᱵᱟᱝ ᱠᱚᱨᱟᱣ ᱵᱟᱲᱟᱭ ᱜᱤᱭᱟᱹᱧ, ᱪᱚᱸᱫᱟ ᱵᱟᱥᱟᱝ ᱠᱚ ᱵᱟᱝ ᱠᱚᱨᱟᱭ ᱜᱤᱭᱟᱹᱧ᱾ ᱟᱨ ᱡᱚᱢ ᱦᱚᱸ ᱚᱱᱠᱟ ᱜᱮ, ᱢᱟᱱᱮ ᱚᱠᱟ ᱯᱮᱠᱮᱴ ᱯᱷᱩᱰ, ᱵᱤᱥᱠᱤᱴ ᱠᱚ, ᱰᱨᱟᱭ ᱯᱷᱨᱩᱴᱥ ᱠᱚ, ᱯᱷᱨᱩᱴ ᱠᱚ, ᱱᱚᱣᱟ ᱠᱚᱜᱮ ᱡᱚᱢ ᱜᱤᱧ, ᱢᱟᱱᱮ ᱛᱮᱭᱟᱨ ᱵᱟᱞᱟ ᱫᱚ ᱵᱟᱝ ᱡᱚᱢ ᱜᱤᱧ᱾ ᱛᱚ ᱪᱚᱞᱚ ᱨᱟᱱ ᱡᱚᱢ ᱞᱟᱹᱜᱤᱫ, ᱨᱟᱱ ᱱᱤᱛᱚᱜ ᱡᱚᱢ ᱦᱩᱭᱩᱜ ᱛᱤᱧᱟ, ᱧᱮᱞ ᱫᱟᱲᱮᱭᱟᱜ ᱠᱟᱱᱟ ᱯᱮ ᱛᱚ᱾ ᱟᱨᱫᱷᱮᱠ ᱪᱟᱵᱟ ᱟᱠᱟᱱᱟ, ᱟᱨᱚ ᱢᱮᱱᱟᱜ ᱜᱮᱭᱟ ᱛᱤᱱᱟᱹᱜ ᱜᱟᱱ ᱯᱩᱨᱟᱹ ᱯᱮᱨᱮᱡ᱾ ᱛᱚ ᱨᱟᱱ ᱠᱚ ᱡᱚᱢ ᱵᱟᱲᱟ ᱠᱟᱛᱮ ᱨᱮᱥᱴ ᱦᱟᱛᱟᱣ ᱞᱟᱹᱜᱤᱫ, ᱛᱟᱨᱯᱚᱨ ᱫᱮᱠᱷᱤ ᱥᱳᱱᱟ ᱦᱮᱡ ᱞᱮᱠᱷᱟᱱ ᱢᱟ ᱦᱤᱡᱩᱜ ᱠᱟᱱᱟᱞᱤᱧ ᱦᱟᱸᱜ᱾ ᱟᱨ ᱪᱚᱸᱫᱟ ᱵᱟᱥᱟᱝ ᱠᱚᱨᱟᱣ ᱞᱮᱠᱷᱟᱱ ᱫᱮᱠᱷᱟ ᱯᱮᱭᱟᱹᱧ ᱦᱟᱸᱜ, ᱟᱨ ᱵᱟᱝ ᱠᱚᱨᱟᱣ ᱞᱮᱠᱷᱟᱱ ᱫᱮᱠᱷᱟ ᱯᱮᱭᱟᱹᱧ ᱦᱟᱸᱜ᱾ ᱛᱮᱦᱮᱧᱟᱜ ᱢᱮᱱᱩ ᱱᱚᱣᱟ ᱜᱮ, ᱥᱤᱢᱯᱚᱞ, ᱪᱮᱫ ᱦᱚᱸ ᱵᱟᱹᱱᱩᱜᱼᱟ, ᱥᱟᱫᱟ ᱰᱟᱹᱞᱤ ᱫᱟᱠᱟ᱾ ᱱᱤᱛᱚᱜ ᱥᱟᱹᱨᱤᱜᱮ ᱢᱟᱱᱮ 2 ᱠᱤᱞᱳ ᱪᱚᱠᱠᱚᱨ ᱨᱮ ᱯᱩᱨᱟᱹ ᱥᱟᱫᱟ᱾ ᱩᱱᱤ ᱢᱮᱨᱚᱢ ᱡᱤᱞ ᱵᱟᱭ ᱡᱚᱢ ᱫᱟᱲᱮᱭᱟᱜᱼᱟ, ᱢᱟᱱᱟ ᱠᱮᱫᱮᱭᱟ ᱠᱚ, ᱥᱩᱠᱨᱤ ᱡᱤᱞ ᱵᱟᱭ ᱡᱚᱢ ᱫᱟᱲᱮᱭᱟᱜᱼᱟ, ᱢᱟᱱᱟ ᱠᱮᱫᱮᱭᱟ ᱠᱚ, ᱥᱤᱢ ᱡᱤᱞ ᱵᱟᱨᱰ ᱯᱷᱞᱩ ᱠᱷᱟᱹᱛᱤᱨ ᱛᱮ ᱵᱟᱹᱞᱤᱧ ᱡᱚᱢᱮᱜᱼᱟ ᱞᱤᱧ, ᱵᱤᱞᱤ ᱦᱚᱸ ᱵᱟᱹᱞᱤᱧ ᱡᱚᱢᱮᱜᱼᱟ ᱞᱤᱧ᱾ ᱦᱟᱹᱠᱩ ᱛᱮᱦᱮᱧ ᱟᱹᱜᱩ ᱥᱟᱱᱟ ᱞᱮᱫᱤᱧᱟ, ᱠᱟᱹᱢᱤ ᱞᱟᱹᱜᱤᱫ ᱫᱚᱦᱚ ᱠᱤᱫᱤᱧᱟ᱾ ᱦᱳᱭ, ᱟᱨ ᱛᱮᱦᱮᱧ ᱢᱟ ᱠᱟᱹᱢᱤ ᱨᱮ ᱥᱮᱱ ᱮᱱᱟᱭ, ᱵᱷᱟᱹᱵᱤ ᱞᱮᱫᱟᱭ ᱛᱤᱱᱟᱹᱜ ᱠᱤᱪᱷᱩ ᱠᱟᱹᱢᱤᱭᱟᱭ ᱚᱲᱟᱜ ᱨᱮ, ᱤᱧᱟᱜ ᱱᱚᱡᱚᱨ ᱜᱮ ᱞᱟᱜᱟᱭᱮᱱᱟ, ᱤᱧ ᱢᱟ ᱯᱞᱟᱱ ᱠᱟᱛᱮ ᱫᱚᱦᱚ ᱞᱮᱭᱟᱹᱧ, ᱰᱟᱭᱨᱤ ᱨᱮ ᱚᱞ ᱠᱟᱛᱮ ᱫᱚᱦᱚ ᱞᱮᱭᱟᱹᱧ, ᱱᱚᱣᱟ ᱱᱚᱣᱟ ᱠᱟᱹᱢᱤ ᱦᱚᱪᱚᱭ, ᱱᱚᱣᱟ ᱠᱟᱹᱢᱤ ᱦᱚᱪᱚᱭ᱾ ᱟᱢ ᱜᱮ ᱞᱟᱹᱭᱮᱫ ᱛᱟᱦᱮᱱᱟᱢ ᱥᱮ ᱡᱮ ᱪᱷᱩᱴᱤ ᱪᱮᱫᱟᱜ ᱠᱚ ᱮᱢ ᱠᱮᱫᱤᱧᱟ ᱠᱚ? ᱵᱟᱥ ᱦᱚᱸ ᱠᱮᱫ ᱢᱮᱭᱟ ᱠᱚ᱾ ᱵᱮᱥ ᱵᱩᱡᱷᱟᱹᱣ ᱠᱮᱜᱼᱟᱢ? ᱪᱷᱩᱴᱤ ᱦᱤᱞᱳᱜ ᱪᱟᱞᱟᱣ ᱠᱟᱛᱮ ᱠᱟᱹᱢᱤ ᱵᱮᱥ ᱵᱟᱝ ᱵᱩᱡᱷᱟᱹᱣ ᱞᱮᱱᱟ? ᱚᱛᱤ ᱠᱚ ᱚᱲᱟᱜ ᱨᱮ ᱠᱟᱹᱢᱤ ᱜᱮ ᱵᱮᱥ ᱱᱟ᱾ ᱛᱚ ᱱᱚᱜᱼᱚᱭ ᱡᱚᱢ ᱫᱩᱲᱩᱵ ᱦᱩᱭ ᱠᱟᱱᱟ ᱱᱤᱛᱚᱜ᱾ ᱟᱨ ᱦᱟᱹᱠᱩ ᱢᱟ ᱵᱟᱰᱟᱭ ᱜᱮᱭᱟᱢ, ᱜᱟᱯᱟ ᱡᱮ ᱟᱹᱜᱩᱭᱟᱢ, ᱜᱟᱯᱟ ᱟᱵᱟᱨ ᱵᱟᱝ ᱧᱟᱢᱚᱜᱼᱟ᱾ ᱦᱳᱭ, ᱱᱚᱰᱮ ᱩᱲᱤᱥᱥᱟ ᱨᱮ ᱡᱷᱚᱛᱚ ᱫᱤᱱ ᱧᱮᱞ ᱦᱩᱭᱩᱜᱼᱟ᱾ ᱟᱠᱚ ᱳᱭᱮᱥᱴ ᱵᱮᱝᱜᱚᱞ ᱥᱮᱱ ᱨᱮ ᱛᱚ ᱥᱳᱢᱵᱟᱨ ᱪᱮᱫ, ᱜᱩᱨᱩᱵᱟᱨ ᱪᱮᱫ, ᱥᱚᱱᱤᱵᱟᱨ ᱪᱮᱫ, ᱡᱷᱚᱛᱚ ᱫᱤᱱ ᱮᱵᱷᱨᱤᱰᱮ ᱳᱯᱮᱱ᱾ ᱦᱮᱸ᱾ ᱱᱚᱰᱮ ᱫᱚ ᱥᱳᱢᱵᱟᱨ ᱵᱟᱝ ᱧᱟᱢᱚᱜᱼᱟ, ᱜᱩᱨᱩᱵᱟᱨ ᱵᱟᱝ ᱧᱟᱢᱚᱜᱼᱟ᱾ ᱫᱮᱠᱷᱤ ᱜᱟᱯᱟ ᱥᱚᱭᱟᱵᱤᱱ ᱟᱹᱜᱩᱭᱟᱞᱟᱝ᱾ ᱚᱱᱟ ᱫᱤᱭᱮ ᱠᱟᱹᱢᱤ ᱪᱟᱹᱞᱩ ᱦᱩᱭᱩᱜᱼᱟ᱾ ᱢᱮᱨᱚᱢ ᱡᱤᱞ ᱢᱟ ᱵᱟᱞᱟᱝ ᱡᱚᱢ ᱫᱟᱲᱮᱭᱟᱜᱼᱟ, ᱥᱚᱭᱟᱵᱤᱱ ᱛᱮ ᱠᱟᱹᱢᱤ ᱪᱟᱹᱞᱩ ᱦᱩᱭᱩᱜᱼᱟ᱾ ᱛᱚ ᱱᱩᱭ ᱢᱟ ᱞᱩ ᱠᱟᱫᱤᱧ ᱱᱟ, ᱤᱧ ᱦᱚᱸ ᱡᱚᱢ ᱞᱟᱹᱜᱤᱫ ᱞᱚᱜᱚᱱ ᱞᱚᱜᱚᱱ, ᱛᱟᱨᱯᱚᱨᱮ ᱨᱮᱥᱴ ᱦᱚᱪᱚᱭᱤᱧ᱾ ᱜᱟᱯᱟ ᱟᱵᱟᱨ ᱠᱟᱹᱢᱤ ᱢᱮᱱᱟᱜ᱾ ᱫᱮᱠᱷᱟ ᱜᱮᱞ ᱜᱟᱯᱟ ᱦᱚᱦᱚ ᱟᱢᱟ ᱠᱚ᱾ ᱜᱟᱯᱟ ᱫᱚ ᱵᱟᱝ᱾ ᱜᱟᱯᱟ ᱫᱚ ᱵᱟᱝ ᱱᱟ? ᱵᱟᱝᱠᱷᱟᱱ ᱪᱮᱫ ᱞᱟᱵᱷ? ᱛᱟᱦᱞᱮ ᱪᱮᱫ ᱞᱟᱵᱷ? ᱦᱮᱸ, ᱛᱚ ᱡᱚᱢ ᱢᱮ᱾ ᱠᱟᱹᱴᱤᱡ ᱪᱩᱞᱩᱝ ᱡᱟᱹᱯᱤᱫ ᱞᱤᱧ ᱛᱤᱠᱤᱱ ᱵᱮᱲᱟ ᱵᱮᱨᱮᱫ ᱠᱟᱛᱮ ᱜᱮ ᱡᱟ ᱵᱚᱦᱚᱜ ᱦᱟᱹᱥᱩᱧ ᱠᱟᱱ ᱛᱟᱦᱮᱸᱫ, ᱛᱚ ᱥᱳᱱᱟ ᱢᱮᱛᱟ ᱠᱮᱫᱮᱭᱟ ᱠᱟᱹᱴᱤᱡ ᱢᱟᱥᱟᱡᱽ ᱟᱢ ᱠᱟᱱᱟᱭ᱾ ᱟᱨ ᱱᱚᱜᱼᱚᱭ ᱟᱹᱰᱤ ᱪᱚᱨᱚᱠ ᱢᱟᱥᱟᱡᱤᱧ ᱠᱟᱱᱟᱭ᱾ ᱛᱟᱨᱯᱚᱨᱮ ᱤᱧᱟᱜ ᱠᱚᱨᱟᱭ ᱛᱤᱧᱟ ᱱᱤᱛᱚᱜ᱾ ᱟᱜᱮ ᱤᱧ ᱵᱟᱧᱪᱟᱣ ᱞᱮᱜᱤᱧ, ᱛᱟᱨᱯᱚᱨᱮ ᱟᱜᱮ ᱤᱧ ᱠᱚᱨᱟᱭᱤᱧ ᱢᱮ, ᱛᱟᱨᱯᱚᱨᱮ ᱡᱩᱫᱤᱧ ᱵᱮᱥ ᱵᱩᱡᱷᱟᱹᱣᱤᱧ, ᱛᱟᱦᱞᱮ ᱟᱢᱟᱜ ᱦᱚᱸ ᱠᱚᱨᱟᱭ ᱢᱮ᱾ ᱢᱟᱱᱮ ᱤᱧᱟᱜ ᱢᱟᱥᱟᱡᱽ ᱧᱮᱞᱛᱮ ᱟᱡᱟᱜ ᱦᱚᱸ ᱢᱟᱥᱟᱡᱽ ᱥᱟᱱᱟᱭᱮ ᱠᱟᱱᱟ᱾ ᱤᱧ ᱦᱚᱸ ᱥᱮᱬᱟ ᱥᱮᱬᱟ ᱩᱵ ᱫᱚᱦᱚᱭ ᱛᱤᱧ᱾ ᱪᱮᱫ ᱥᱴᱟᱭᱤᱞ ᱱᱤᱛᱚᱜ, ᱢᱟᱱᱮ ᱩᱵ ᱥᱮᱬᱟᱭᱟᱭ᱾ ᱟᱨ ᱫᱟᱹᱦᱲᱤ ᱫᱚ ᱵᱟᱢ ᱥᱮᱬᱟᱭᱟ? ᱵᱟᱝ, ᱚᱱᱟ ᱫᱚ ᱜᱮᱫ ᱜᱤᱰᱤᱧ᱾ ᱩᱵ ᱫᱚ ᱛᱟᱦᱞᱮ ᱠᱤ ᱛᱚᱞᱟᱢ ᱥᱮ? ᱢᱟᱱᱮ ᱩᱱᱤᱭᱟᱜ ᱤᱪᱪᱷᱟ ᱢᱮᱱᱟᱜ ᱛᱟᱭᱟ ᱯᱟᱹᱪᱷᱞᱟᱹ ᱥᱮᱱ ᱛᱚᱞᱟᱭ᱾ ᱪᱮᱫ ᱦᱚᱸ ᱤᱪᱪᱷᱟ ᱫᱚ ᱵᱟᱝ, ᱢᱟᱱᱮ ᱱᱤᱛᱚᱜ ᱫᱚᱦᱚ ᱥᱟᱱᱟᱧ ᱠᱟᱱᱟ, ᱵᱟᱝ ᱜᱮᱫ ᱥᱟᱱᱟᱧ ᱠᱟᱱᱟ᱾ ᱚ, ᱴᱷᱤᱠ ᱜᱮᱭᱟ᱾ ᱚᱱᱟ ᱞᱩᱠ ᱦᱚᱸ ᱧᱮᱞ ᱦᱩᱭᱩᱜ ᱛᱟᱵᱚᱱᱟ ᱥᱮ, ᱪᱮᱠᱟ ᱧᱮᱞᱚᱜ ᱠᱟᱱᱟ, ᱯᱟᱪᱮ ᱛᱚ ᱚᱱᱟ ᱨᱮ ᱟᱨᱚ ᱪᱚᱨᱚᱠ ᱧᱮᱞᱚᱜᱼᱟ ᱱᱟ᱾ ᱡᱷᱚᱛᱚ ᱴᱨᱟᱭ ᱫᱚᱨᱠᱟᱨ ᱞᱟᱭᱤᱯᱷ ᱨᱮ᱾ ᱤᱧ ᱡᱮᱢᱚᱱ ᱢᱤᱫ ᱫᱤᱱ ᱴᱟᱠᱞᱩ ᱤᱧ ᱱᱟ᱾ ᱴᱟᱠᱞᱩ ᱠᱟᱛᱮ ᱧᱮᱞ ᱦᱩᱭᱩᱜᱼᱟ ᱪᱮᱠᱟ ᱧᱮᱞᱚᱜ ᱠᱟᱱᱟ᱾ ᱯᱟᱪᱮ ᱴᱟᱠᱞᱩ ᱨᱮ ᱪᱚᱨᱚᱠ ᱧᱮᱞᱚᱜᱼᱟ ᱟᱞᱟᱝ᱾ ᱥᱟᱣᱩᱛᱷ ᱛᱮ ᱪᱟᱞᱟᱜ ᱟᱵᱚᱱ᱾ ᱚᱸᱰᱮ ᱩᱵ ᱜᱤᱰᱤ ᱜᱮᱭᱟ᱾ ᱚ ᱦᱚᱸ, ᱢᱚᱱᱫᱤᱨ ᱨᱮ ᱱᱟ? ᱥᱳᱱᱟ ᱟᱹᱰᱤ ᱞᱮᱠᱟ ᱢᱮᱛᱟ ᱠᱟᱫᱤᱧᱟ ᱡᱮ, ᱩᱵ ᱧᱩᱨᱩᱜ ᱠᱟᱱᱟ, ᱴᱟᱠᱞᱩ ᱩᱛᱟᱹᱨᱚᱜ ᱢᱮ᱾ ᱤᱧ ᱜᱮ ᱵᱟᱝ ᱴᱟᱠᱞᱩ ᱠᱟᱹᱱᱟᱹᱧ᱾ ᱱᱚᱝᱠᱟ ᱜᱮ ᱰᱮᱞᱤ ᱰᱮᱞᱤ ᱠᱚᱨᱟᱭ ᱜᱮ᱾ ᱯᱩᱨᱟᱹ ᱡᱟᱹᱯᱤᱫ ᱥᱟᱱᱟᱧ ᱠᱟᱱᱟ, ᱢᱟᱱᱮ ᱡᱟᱹᱯᱤᱫ ᱠᱷᱚᱱ ᱵᱮᱨᱮᱫ ᱟᱠᱟᱱᱟᱹᱧ ᱟᱨ ᱢᱤᱫ ᱡᱟᱭᱜᱟ ᱡᱟᱹᱯᱤᱫ ᱥᱟᱱᱟᱧ ᱠᱟᱱᱟ᱾ ᱜᱟᱯᱟ ᱜᱮ ᱡᱤᱞ ᱡᱚᱢ ᱦᱚᱪᱚ ᱢᱤᱧ, ᱢᱚᱴᱚᱱ, ᱴᱷᱤᱠ ᱜᱮᱭᱟ? ᱤᱧ ᱵᱟᱝ ᱡᱚᱢ ᱨᱮᱦᱚᱸ ᱟᱢ ᱡᱚᱢ ᱦᱚᱪᱚ ᱢᱤᱧ, ᱟᱢ ᱠᱤᱨᱤᱧ ᱟᱹᱜᱩᱭ ᱢᱮ, ᱵᱮᱱᱟᱣ ᱠᱟᱛᱮ ᱮᱢᱟ ᱢᱮ᱾ ᱛᱟᱨᱯᱚᱨ ᱚᱸᱰᱮ ᱠᱷᱚᱱ ᱢᱤᱫᱴᱮᱱ, ᱢᱤᱫᱴᱮᱱ᱾ ᱩᱱᱟᱹᱜ ᱠᱟᱹᱢᱤᱭᱟᱭ, ᱩᱱᱟᱹᱜ ᱥᱮᱵᱟᱭᱤᱧ ᱠᱟᱱᱟᱭ, ᱛᱚ ᱟᱡᱟᱜ ᱯᱷᱮᱵᱟᱨᱮᱴ ᱡᱚᱢᱟᱜ ᱦᱚᱸ ᱡᱚᱢ ᱦᱚᱪᱚᱧ ᱦᱟᱸᱜ᱾ ᱱᱚᱜᱼᱚᱭ ᱱᱤᱛᱚᱜ ᱰᱤᱱᱟᱨ ᱞᱩ ᱦᱩᱭ ᱠᱟᱹᱧ ᱥᱳᱱᱟ ᱞᱟᱹᱜᱤᱫ᱾ ᱟᱨ ᱛᱮᱦᱮᱧᱟᱜ ᱰᱤᱱᱟᱨ ᱨᱮ ᱛᱤᱠᱤᱱᱟᱜ ᱜᱮ ᱢᱮᱱᱟᱜᱼᱟ, ᱥᱤᱢᱯᱚᱞ᱾ ᱱᱩᱭᱟᱜ ᱱᱤᱛᱚᱜ ᱵᱮᱴᱟᱨᱤ ᱰᱟᱣᱩᱱ, ᱚᱱᱟ ᱠᱷᱟᱹᱛᱤᱨ ᱛᱮ ᱵᱟᱭ ᱨᱚᱲ ᱫᱟᱲᱮᱭᱟᱜᱼᱟ ᱱᱤᱛᱚᱜ ᱡᱟᱹᱯᱤᱫ ᱞᱟᱹᱜᱤᱫ᱾ ᱯᱩᱨᱟᱹ᱾ ᱛᱚ ᱮᱢᱟ ᱦᱩᱭ ᱠᱟᱫᱤᱧ᱾ ᱟᱹᱞᱤᱧ ᱫᱚ ᱢᱤᱫᱴᱮᱱ ᱨᱮ ᱚᱯᱳᱡᱤᱴ ᱜᱮᱭᱟᱞᱤᱧ᱾ ᱩᱱᱤ ᱥᱮᱛᱟᱜ ᱵᱮᱲᱟ ᱰᱟᱣᱩᱱ ᱛᱟᱦᱮᱱ ᱜᱮᱭᱟ, ᱤᱧ ᱫᱚ ᱟᱹᱭᱩᱵ ᱵᱮᱲᱟ ᱰᱟᱣᱩᱱ ᱛᱟᱦᱮᱱ ᱜᱮᱭᱟ᱾ ᱤᱧ ᱫᱚ ᱥᱮᱛᱟᱜ ᱵᱮᱲᱟ ᱡᱚᱥ ᱢᱟᱱᱮ ᱯᱟᱦᱟᱲ ᱛᱩᱞ ᱢᱮᱛᱟᱧ ᱯᱮ, ᱛᱩᱞ ᱠᱟᱹᱧ᱾ ᱟᱨ ᱩᱱᱤ ᱟᱹᱭᱩᱵ ᱵᱮᱲᱟ ᱛᱩᱞ ᱢᱮᱛᱟᱭ ᱯᱮ, ᱡᱚᱛᱚ ᱛᱩᱞ ᱠᱟᱹᱧ᱾ ᱛᱚ ᱩᱞᱴᱟᱹ ᱜᱮᱭᱟᱞᱤᱧ ᱱᱚᱣᱟ ᱠᱮᱥ ᱨᱮ᱾ ᱛᱚ ᱱᱩᱭ ᱢᱟ ᱟᱹᱜᱩ ᱦᱩᱭ ᱠᱟᱫᱤᱧ, ᱱᱤᱛᱚᱜ ᱤᱧᱟᱹᱜ ᱟᱹᱜᱩ ᱞᱟᱹᱜᱤᱫ᱾ ᱥᱳᱱᱟ ᱢᱟ ᱚᱸᱰᱮ ᱡᱚᱢᱮᱜᱼᱟᱭ ᱟᱨ ᱤᱧᱟᱹᱜ ᱦᱚᱸ ᱟᱹᱜᱩ ᱦᱩᱭ ᱠᱤᱧ ᱱᱤᱛᱚᱜ ᱡᱚᱢ ᱞᱟᱹᱜᱤᱫ᱾ ᱤᱧᱟᱹᱜ ᱫᱚ ᱨᱩᱴᱤ ᱟᱨ ᱚᱱᱟ ᱩᱛᱩ ᱜᱮ, ᱠᱷᱟᱹᱞᱤ ᱨᱩᱴᱤ ᱛᱮ ᱨᱩᱴᱤ᱾ ᱟᱢ ᱨᱩᱴᱤ ᱦᱟᱛᱟᱣ ᱟᱢ ᱠᱤ? ᱵᱟᱝ᱾ ᱛᱟᱹᱞᱤᱧ ᱰᱤᱱᱟᱨ ᱠᱚ ᱠᱚᱢᱯᱞᱤᱴ ᱮᱱ ᱛᱟᱹᱞᱤᱧᱟ᱾ ᱟᱨ ᱥᱳᱱᱟ ᱱᱚᱜᱼᱚᱭ ᱪᱷᱩᱴᱟᱹᱣ ᱠᱟᱱᱟᱭ ᱞᱚᱜᱚᱱ ᱞᱚᱜᱚᱱ, ᱵᱟᱰᱟᱭ ᱜᱮᱭᱟᱭ ᱤᱧ ᱢᱟ ᱵᱟᱝ ᱜᱩᱪᱷᱟᱹ ᱤᱧ ᱱᱟ, ᱢᱟᱱᱮ ᱵᱮᱰ ᱵᱟᱝ ᱥᱟᱡᱟᱣ ᱤᱧ ᱦᱟᱸᱜ᱾ ᱟᱨ ᱟᱡ ᱢᱟ ᱡᱟᱹᱯᱤᱫ ᱥᱟᱱᱟ ᱠᱟᱫᱮᱭᱟ, ᱟᱡ ᱜᱮ ᱠᱚᱨᱟᱣ ᱦᱩᱭᱩᱜ ᱛᱟᱭᱟ᱾ ᱚᱱᱟ ᱠᱷᱟᱹᱛᱤᱨ ᱛᱮ ᱯᱷᱟᱴᱟ ᱯᱷᱟᱴ ᱪᱷᱩᱴᱟᱹᱣ ᱠᱟᱱᱟᱭ, ᱢᱟᱱᱮ ᱡᱚᱢ ᱥᱟᱶᱛᱟ ᱨᱮᱜᱮ ᱯᱩᱨᱟᱹ ᱪᱷᱩᱴᱟᱹᱣ ᱩᱛᱟᱹᱨ ᱟᱠᱟᱱᱟᱭ᱾ ᱟᱨ ᱫᱟᱲᱮ ᱵᱟᱹᱱᱩᱜ ᱛᱟᱭᱟ, ᱢᱟᱱᱮ ᱱᱤᱛᱚᱜ ᱛᱤᱨᱮ ᱠᱷᱟᱹᱞᱤ ᱵᱮᱰ ᱨᱮ ᱜᱩᱲᱫᱟᱹᱜ ᱟᱭ, ᱟᱨ ᱩᱫᱩᱨ ᱮᱛᱚᱦᱚᱵᱟᱭ ᱱᱟ᱾ ᱟᱫᱚ ᱩᱫᱩᱨ ᱵᱟᱢ ᱵᱟᱲᱟᱭᱟ? ᱩᱫᱩᱨ ᱜᱮᱭᱟᱭ᱾ ᱱᱮᱛᱟᱨ ᱫᱚᱧ ᱵᱮᱥ ᱜᱮ, ᱩᱱᱤ ᱩᱫᱩᱨᱮᱜᱼᱟ᱾ ᱩᱱᱤ ᱯᱩᱨᱟᱹ ᱵᱮᱴᱟᱨᱤ ᱰᱮᱢᱮᱡᱽ᱾ ᱛᱚ ᱩᱱᱤᱭᱟᱜ ᱯᱩᱨᱟᱹ ᱵᱮᱴᱟᱨᱤ ᱰᱮᱢᱮᱡᱽ᱾ ᱟᱨ ᱱᱤᱛᱚᱜ ᱦᱚᱸ ᱟᱹᱞᱤᱧ ᱵᱟᱱᱟ ᱦᱚᱲ ᱜᱮ ᱡᱟᱹᱯᱤᱫ ᱟᱹᱞᱤᱧ ᱱᱟ᱾ ᱟᱨ ᱱᱤᱛᱚᱜ ᱫᱚ ᱪᱤᱠᱟᱹᱭᱟᱞᱤᱧ? ᱱᱤᱛᱚᱜ ᱵᱟᱡᱟᱜ ᱠᱟᱱᱟ 10ᱴᱟ ᱜᱟᱱ᱾ ᱟᱨ ᱜᱟᱯᱟ ᱦᱚᱸ ᱪᱷᱩᱴᱤ ᱢᱮᱱᱟᱜ ᱛᱟᱭᱟ ᱱᱟᱦᱟᱜ᱾ ᱜᱟᱯᱟ ᱢᱟ ᱞᱟᱹᱭᱮᱫ ᱟᱭ ᱛᱚ ᱵᱟᱭ ᱪᱟᱞᱟᱜᱼᱟᱭ ᱱᱟᱦᱟᱜ, ᱵᱟᱠᱚ ᱦᱚᱦᱚᱣᱟᱭᱟ ᱠᱚ ᱱᱟᱦᱟᱜ᱾ ᱛᱚ ᱫᱮᱠᱷᱟ ᱡᱟᱠ, ᱟᱹᱰᱤ ᱜᱟᱱ ᱠᱟᱹᱢᱤ ᱠᱚ ᱢᱮᱱᱟᱜᱼᱟ᱾ ᱜᱟᱯᱟ ᱥᱮᱛᱟᱜ ᱵᱮᱲᱟ ᱵᱮᱨᱮᱫ ᱞᱮᱠᱷᱟᱱ ᱜᱮ ᱧᱮᱞ ᱫᱟᱲᱮᱭᱟᱜ ᱯᱮ ᱱᱟᱦᱟᱜ, ᱩᱱᱤ ᱯᱩᱨᱟᱹ ᱮᱠᱫᱚᱢ ᱡᱳᱥ ᱨᱮ ᱛᱟᱦᱮᱱ ᱜᱮᱭᱟ᱾ ᱟᱨ ᱥᱮᱛᱟᱜ ᱵᱮᱲᱟ ᱫᱚ ᱤᱧ ᱰᱮᱢᱮᱡᱽ ᱛᱟᱦᱮᱱ ᱜᱤᱧ, ᱡᱮ ᱵᱷᱤᱰᱤᱭᱳᱭᱟᱹᱧ ᱠᱤ ᱵᱷᱤᱰᱤᱭᱳ ᱫᱮᱠᱷᱟᱣ ᱯᱮᱭᱟᱹᱧ, ᱤᱧ ᱯᱩᱨᱟᱹ ᱰᱮᱢᱮᱡᱽ ᱨᱮ ᱛᱟᱦᱮᱱ ᱜᱤᱧ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱟᱹᱞᱤᱧ ᱱᱟᱦᱟᱜ᱾ ᱡᱚᱛᱚ ᱦᱚᱲ ᱵᱮᱥ ᱨᱮ ᱛᱟᱦᱮᱱ ᱛᱟᱵᱚᱱ ᱯᱮ, ᱟᱹᱞᱤᱧ ᱴᱷᱤᱠ ᱴᱷᱟᱠ ᱜᱮ ᱢᱮᱱᱟᱜ ᱞᱤᱧᱟ᱾ ᱟᱨ ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ, ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚᱣᱟᱜ ᱥᱚᱨᱮᱥ ᱫᱚ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ᱾